ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱦᱩᱭᱩᱜ ᱠᱟᱱᱟ ᱠᱷᱟᱲᱟᱝ ᱡᱚᱱᱚᱜ ᱠᱟᱱᱟ᱾ ᱠᱷᱟᱲᱟᱝ ᱡᱚᱱᱚᱜ ᱛᱮᱫᱚ ᱱᱚᱣᱟ ᱫᱚ ᱛᱮᱦᱮᱧ ᱫᱚ ᱟᱵᱚ ᱫᱚ ᱵᱟᱹᱲᱛᱤ ᱠᱟᱛᱮ ᱡᱚᱦᱟᱨ, ᱤᱧ ᱥᱟᱱᱟᱢ ᱢᱟᱨᱰᱤ, ᱠᱷᱮᱨᱣᱟᱞ ᱤᱱᱯᱷᱚᱨᱴᱮᱱᱢᱮᱱᱴ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱢᱟ ᱡᱟᱦᱟᱸ ᱜᱮ ᱵᱷᱤᱰᱤᱭᱳ ᱱᱟᱦᱟᱜ ᱵᱚᱱ ᱧᱮᱞᱮᱜᱼᱟ, ᱵᱷᱤᱰᱤᱭᱳ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣᱟ, ᱮᱱᱠᱷᱟᱱ ᱞᱟᱭᱤᱠ, ᱥᱮᱭᱟᱨ ᱮᱱᱰ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱵᱟᱝ ᱯᱮ ᱠᱩᱥᱤᱭᱟᱜ ᱠᱟᱱ ᱨᱮᱦᱚᱸ, ᱠᱚᱢᱮᱱᱴ ᱵᱚᱠᱥ ᱨᱮ ᱟᱯᱮ ᱠᱚᱣᱟᱜ ᱫᱤᱥ ᱦᱩᱫᱤᱥ, ᱟᱯᱮ ᱠᱚᱣᱟᱜ ᱥᱟᱡᱮᱥᱚᱱ ᱫᱚ ᱟᱹᱰᱤ ᱟᱹᱰᱤ ᱥᱟᱨᱦᱟᱣ ᱢᱮᱱᱟᱜᱼᱟ, ᱡᱮᱢᱚᱱ ᱱᱚᱣᱟ ᱠᱚᱢᱮᱱᱴ ᱯᱮ ᱚᱞᱟ ᱢᱮᱱᱛᱮ, ᱟᱨ ᱟᱯᱮᱭᱟᱜ ᱩᱭᱦᱟᱹᱨ ᱟᱨ ᱟᱯᱮᱭᱟᱜ ᱵᱩᱫᱽᱫᱷᱤ ᱫᱤᱥᱟᱹ ᱛᱮ ᱡᱮᱢᱚᱱ ᱟᱨᱦᱚᱸ ᱦᱤᱡᱩᱜ ᱠᱟᱱ ᱫᱤᱱ ᱨᱮ ᱵᱮᱥ ᱠᱷᱚᱱ ᱵᱮᱥ ᱱᱟᱣᱟ ᱱᱟᱣᱟ ᱵᱷᱤᱰᱤᱭᱳ ᱮᱢ ᱨᱮᱱᱟᱜ ᱤᱧ ᱪᱮᱥᱴᱟᱭᱟ᱾ ᱢᱟ ᱛᱚᱵᱮ ᱥᱟᱱᱟᱢ ᱠᱚ ᱡᱚᱦᱟᱨ᱾ ᱫᱚ ᱨᱟᱪᱟ ᱠᱚᱵᱚᱱ ᱡᱚᱜᱟ᱾ ᱛᱮᱦᱮᱧ ᱫᱚ ᱱᱚᱣᱟ ᱫᱚ ᱚᱲᱟᱜ ᱵᱷᱤᱛᱨᱤ ᱨᱮᱱᱟᱝ ᱡᱚᱜ ᱨᱮᱱᱟᱝ ᱫᱚ ᱵᱟᱝ ᱠᱟᱱᱟ᱾ ᱟᱪᱪᱷᱟ᱾ ᱱᱚᱣᱟ ᱫᱚ ᱟᱵᱚ ᱫᱚ ᱨᱟᱪᱟ ᱵᱚᱱ ᱡᱚᱜᱟ᱾ ᱟᱪᱪᱷᱟ᱾ ᱦᱳᱭ᱾ ᱟᱨ ᱚᱱᱟ ᱠᱟᱛᱮ ᱦᱮᱡ ᱮᱱᱟ, ᱱᱚᱣᱟ ᱫᱚ ᱠᱚ ᱢᱮᱱᱟ ᱡᱮ ᱛᱮᱦᱮᱧ ᱱᱚᱣᱟ ᱫᱚ ᱱᱟᱦᱟᱜ ᱪᱤᱯᱪᱤᱲᱤᱯ᱾ ᱪᱤᱯᱪᱤᱲᱤᱯ, ᱦᱳᱭ᱾ ᱦᱳᱭ, ᱪᱤᱯᱪᱤᱲᱤᱯ ᱱᱚᱣᱟ ᱫᱚ ᱡᱚᱱᱚᱜ ᱠᱟᱱᱟ, ᱪᱤᱯᱪᱤᱲᱤᱯ ᱛᱮᱠᱚ ᱵᱮᱱᱟᱣ ᱟᱠᱟᱫᱼᱟ᱾ ᱟᱨ ᱱᱚᱣᱟ ᱫᱚ ᱵᱟᱹᱲᱛᱤ ᱠᱟᱛᱮ ᱠᱷᱟᱹᱨᱟᱹᱭ ᱠᱚ ᱮᱢᱟᱱ ᱠᱚ ᱱᱚᱣᱟ ᱫᱚᱵᱚᱱ ᱡᱚᱜᱟ᱾ ᱵᱟᱦᱨᱮ ᱠᱚ᱾ ᱵᱟᱦᱨᱮ ᱠᱚ᱾ ᱟᱨ ᱱᱚᱣᱟ ᱡᱟᱦᱟᱸ ᱵᱚᱱ ᱧᱮᱞᱮᱜᱼᱟ, ᱱᱚᱜᱼᱚ ᱱᱚᱣᱟ ᱫᱚ ᱦᱩᱭᱩᱜ ᱠᱟᱱᱟ ᱪᱤᱨᱩ ᱡᱚᱱᱚᱜ ᱠᱟᱱᱟ᱾ ᱱᱚᱣᱟ ᱫᱚ ᱚᱲᱟᱜ ᱡᱟᱦᱟᱸ ᱢᱮᱱᱟᱜ ᱟᱠᱟᱫᱟ, ᱟᱵᱚᱣᱟᱜ ᱚᱲᱟᱜ, ᱚᱱᱟ ᱵᱚᱱ ᱡᱚᱜᱟ᱾ ᱚᱲᱟᱜ ᱢᱟᱱᱮ ᱤᱭᱟᱹ ᱠᱚ ᱱᱟᱦᱟᱜ, ᱪᱟᱹᱲᱤ ᱠᱚ᱾ ᱪᱟᱹᱲᱤ ᱠᱚ ᱮᱢᱟᱱ ᱠᱚ ᱡᱟᱦᱟᱸ ᱜᱮ ᱢᱮᱱᱟᱜ ᱟᱠᱟᱫᱟ, ᱵᱷᱤᱛᱟᱹᱨ ᱚᱲᱟᱜ ᱪᱷᱟᱰᱟ ᱠᱟᱛᱮ, ᱟᱪᱪᱷᱟ, ᱡᱟᱦᱟᱸ ᱜᱮ ᱛᱟᱵᱚᱱ ᱱᱚᱣᱟ ᱫᱚ ᱢᱮᱱᱟᱜᱼᱟ, ᱵᱷᱤᱛᱟᱹᱨ ᱚᱲᱟᱜ ᱪᱷᱟᱰᱟ ᱠᱟᱛᱮ᱾ ᱚᱱᱟ ᱵᱚᱱ ᱡᱚᱜᱟ᱾ ᱟᱨ ᱱᱚᱣᱟ ᱫᱚ ᱦᱩᱭᱩᱜ ᱠᱟᱱᱟ ᱠᱟᱴᱠᱚᱢ, ᱠᱟᱴᱠᱚᱢ ᱪᱟᱨᱮᱡ ᱛᱮ ᱱᱚᱣᱟ ᱫᱚ ᱵᱮᱱᱟᱣ ᱟᱠᱟᱱᱟ, ᱠᱟᱴᱠᱚᱢ ᱡᱚᱱᱚᱜ ᱠᱟᱱᱟ ᱱᱚᱣᱟ ᱫᱚ᱾ ᱱᱚᱣᱟ ᱫᱚ ᱛᱮᱦᱮᱧ ᱫᱚ ᱡᱟᱦᱟᱸ ᱜᱮ ᱵᱚᱸᱜᱟ ᱚᱲᱟᱜ ᱛᱟᱵᱚᱱ ᱢᱮᱱᱟᱜᱼᱟ, ᱵᱷᱤᱛᱟᱹᱨ ᱚᱲᱟᱜ ᱪᱮ ᱡᱟᱦᱟᱸ ᱜᱮ ᱱᱟᱦᱟᱜ ᱟᱵᱚᱣᱟᱜ ᱵᱚᱸᱜᱟ ᱵᱩᱨᱩ ᱚᱲᱟᱜ ᱡᱟᱦᱟᱸ ᱜᱮ ᱢᱮᱱᱟᱜᱼᱟ, ᱚᱱᱟ ᱫᱚ ᱱᱚᱣᱟ ᱛᱮᱵᱚᱱ ᱱᱚᱣᱟ ᱫᱚ ᱡᱚᱜᱟ᱾ ᱠᱷᱟᱹᱞᱤ ᱵᱷᱤᱛᱟᱹᱨ? ᱦᱳᱭ, ᱵᱚᱸᱜᱟ ᱵᱩᱨᱩ ᱞᱟᱹᱜᱤᱫ ᱛᱮ᱾ ᱵᱷᱤᱛᱟᱹᱨ ᱥᱩᱢᱩᱝ ᱜᱮᱠᱚ ᱤᱭᱟᱹᱭᱟ ᱱᱚᱣᱟ᱾ ᱦᱳᱭ, ᱵᱷᱤᱛᱟᱹᱨ, ᱟᱨ ᱱᱚᱣᱟ ᱫᱚ ᱜᱚᱡ ᱜᱩᱨ ᱠᱚᱨᱮ ᱦᱚᱸ ᱯᱟᱞᱮ ᱛᱚᱯᱟ ᱡᱚᱦᱚᱜ ᱠᱚᱦᱚᱸ ᱞᱟᱹᱠᱛᱤᱭᱟ ᱱᱚᱣᱟ ᱠᱟᱴᱠᱚᱢ᱾ ᱠᱟᱴᱠᱚᱢ, ᱦᱳᱭ, ᱪᱟᱨᱮᱡ ᱠᱚ᱾ ᱠᱟᱴᱠᱚᱢ ᱪᱟᱨᱮᱡ ᱠᱚ ᱞᱟᱹᱠᱛᱤᱭᱟ᱾ ᱟᱹᱰᱤ ᱞᱟᱹᱠᱛᱤᱭᱟᱱᱟᱜ ᱠᱟᱱᱟ ᱱᱚᱣᱟ᱾ ᱞᱟᱹᱠᱛᱤᱭᱟᱱᱟᱜ ᱠᱟᱱᱟ᱾ ᱱᱚᱣᱟ ᱦᱚᱸ ᱚᱱᱟ ᱠᱟᱱ ᱜᱮᱭᱟ᱾ ᱟᱨ ᱱᱚᱣᱟ ᱫᱚ ᱦᱩᱭᱩᱜ ᱠᱟᱱᱟ, ᱨᱟᱪᱟ ᱠᱚ ᱡᱚᱜ ᱞᱟᱹᱜᱤᱫ ᱱᱟᱦᱟᱜ᱾ ᱨᱟᱪᱟ ᱠᱚ ᱡᱚᱜ ᱞᱟᱹᱜᱤᱫ ᱠᱟᱱᱟ, ᱱᱚᱣᱟ ᱫᱚ ᱠᱷᱟᱲᱟᱝ ᱡᱚᱱᱚᱜ᱾ ᱠᱷᱟᱲᱟᱝ ᱡᱚᱱᱚᱜ᱾ ᱚᱱᱟ ᱠᱟᱱ ᱜᱮᱭᱟ ᱱᱟᱦᱟᱜ, ᱚᱱᱟ ᱠᱟᱱ ᱜᱮᱭᱟ᱾ ᱟᱪᱪᱷᱟ, ᱚᱱᱟ ᱠᱟᱱ ᱜᱮᱭᱟ᱾ ᱦᱳᱭ, ᱟᱨ ᱱᱚᱣᱟ ᱫᱚ ᱱᱟᱦᱟᱜ ᱚᱱᱟ ᱠᱟᱱ ᱜᱮᱭᱟ᱾ ᱱᱚᱣᱟ ᱵᱟᱨ ᱞᱮᱠᱟ ᱱᱟᱦᱟᱜ ᱢᱮᱱᱟᱜᱼᱟ᱾ ᱱᱚᱜᱼᱚᱭ ᱢᱤᱫᱴᱟᱝ ᱫᱚ ᱱᱚᱣᱟ ᱫᱚ ᱛᱮᱦᱮᱧ ᱫᱚ ᱦᱩᱭᱩᱜ ᱠᱟᱱᱟ, ᱱᱩᱭ ᱡᱟᱦᱟᱸ ᱞᱮᱠᱟ, ᱱᱩᱭ ᱫᱚ ᱛᱮᱦᱮᱧ ᱫᱚ ᱪᱤᱨᱩ ᱠᱟᱱᱟᱭ᱾ ᱟᱪᱪᱷᱟ, ᱟᱨ ᱱᱩᱭ ᱫᱚ ᱦᱩᱭᱩᱜ ᱠᱟᱱᱟ ᱠᱟᱴᱠᱚᱢ ᱪᱟᱨᱮᱡ ᱠᱟᱱᱟᱭ ᱠᱤᱱ, ᱱᱩᱠᱤᱱ ᱫᱚ ᱵᱟᱹᱠᱤᱱ ᱵᱟᱝᱠᱤᱱ ᱜᱟᱞᱟᱝ ᱟᱠᱟᱱᱟ᱾ ᱟᱪᱪᱷᱟ, ᱟᱪᱪᱷᱟ᱾ ᱠᱟᱹᱡ ᱠᱟᱹᱡ ᱢᱟᱱᱮ ᱯᱷᱚᱨᱚᱠ ᱢᱮᱱᱟᱜᱼᱟ᱾ ᱯᱷᱚᱨᱚᱠ ᱢᱮᱱᱟᱜᱼᱟ᱾ ᱦᱳᱭ, ᱟᱫᱚ ᱱᱚᱣᱟ ᱫᱚ ᱱᱚᱝᱠᱟ ᱛᱮᱢ ᱥᱟᱵ ᱠᱷᱟᱱ ᱫᱚ ᱵᱟᱭ ᱜᱮᱜᱮᱫᱼᱟ, ᱟᱨ ᱡᱩᱫᱤ ᱱᱚᱝᱠᱟ ᱛᱮᱢ ᱥᱟᱵ ᱠᱷᱟᱱ ᱫᱚ ᱜᱮᱜᱮᱫᱼᱟ᱾ ᱦᱮᱸ, ᱪᱮᱫ ᱵᱮᱱ ᱢᱮᱱ ᱠᱮᱜᱼᱟ? ᱪᱮᱫ ᱧᱩᱛᱩᱢ ᱱᱚᱣᱟ? ᱪᱤᱨᱩ᱾ ᱪᱤᱨᱩ᱾ ᱟᱨ ᱱᱚᱣᱟ ᱫᱚ ᱤᱭᱟᱹ? ᱱᱚᱣᱟ ᱫᱚ ᱠᱟᱴᱠᱚᱢ ᱪᱟᱨᱮᱡ᱾ ᱟᱨ ᱠᱟᱴᱠᱚᱢ ᱨᱮᱫᱚ ᱱᱚᱜᱼᱚᱭ ᱱᱚᱝᱠᱟ ᱤᱭᱟᱹ ᱢᱮᱱᱟᱜᱼᱟ᱾ ᱦᱳᱭ, ᱠᱟᱴᱠᱚᱢ᱾ ᱡᱚᱭᱮᱱᱴ ᱞᱮᱠᱟ ᱵᱚᱱ ᱢᱮᱱᱟ᱾ ᱡᱚᱭᱮᱱᱴ ᱢᱮᱱᱟᱜᱼᱟ ᱱᱚᱣᱟ ᱫᱚ᱾ ᱴᱷᱤᱠ᱾ ᱟᱨ ᱱᱚᱣᱟ ᱫᱚᱵᱚᱱ ᱢᱮᱛᱟᱜᱟᱜᱼᱟ ᱯᱟᱹᱦᱤᱞᱟᱜ ᱢᱟᱫ ᱪᱟᱛᱚᱢ᱾ ᱱᱚᱣᱟ ᱫᱚ ᱪᱟᱛᱚᱢ, ᱱᱚᱣᱟ ᱫᱚ ᱵᱟᱹᱫᱽ ᱨᱮ, ᱵᱟᱹᱭᱦᱟᱹᱲ ᱨᱮ ᱱᱩᱱᱟᱹᱜ ᱥᱤᱛᱩᱝᱟ, ᱡᱟᱹᱯᱩᱫ ᱠᱚᱛᱮ, ᱡᱟᱹᱯᱩᱫ ᱨᱮ, ᱥᱤᱛᱩᱝ ᱨᱮ, ᱡᱚᱛᱚᱣᱟᱜ ᱠᱷᱚᱱ, ᱠᱚᱨᱮ ᱠᱷᱚᱱ ᱵᱚᱱ ᱵᱟᱧᱪᱟᱣᱟ ᱱᱚᱣᱟ ᱫᱚ᱾ ᱟᱪᱪᱷᱟ, ᱢᱟᱥᱮ ᱪᱮᱫ ᱞᱮᱠᱟ ᱠᱚ ᱪᱟᱛᱚᱢᱚᱜᱼᱟ? ᱪᱟᱛᱚᱢ ᱟᱛᱮ ᱫᱮᱠᱷᱟᱣ ᱧᱚᱜ᱾ ᱱᱚᱣᱟ ᱫᱚ ᱱᱚᱜᱼᱚ ᱱᱚᱝᱠᱟ ᱵᱚᱱ ᱪᱟᱛᱚᱢᱚᱜᱼᱟ᱾ ᱟᱪᱪᱷᱟ᱾ ᱟᱨ ᱵᱟᱝᱠᱷᱟᱱ ᱜᱤᱫᱽᱨᱟᱹ ᱠᱚ ᱱᱚᱜᱼᱚ ᱱᱚᱝᱠᱟ ᱚᱛᱮᱛ ᱨᱮᱵᱚᱱ ᱫᱚᱦᱚ ᱠᱟᱠᱚ ᱡᱚᱠᱷᱚᱡ᱾ ᱦᱳᱭ᱾ ᱵᱟᱹᱫᱽ ᱨᱮ ᱵᱟᱹᱭᱦᱟᱹᱲ ᱨᱮ ᱱᱚᱝᱠᱟ ᱵᱚᱱ ᱫᱚᱦᱚ ᱠᱟᱠᱚᱣᱟ᱾ ᱵᱟᱹᱫᱽ ᱴᱟᱺᱰᱤ ᱨᱮ ᱜᱤᱫᱽᱨᱟᱹ ᱠᱚ᱾ ᱦᱚᱭ ᱠᱚ ᱦᱤᱸᱥᱤᱫ ᱠᱚ ᱦᱤᱡᱩᱜ ᱠᱷᱟᱱ ᱚᱱᱛᱮ ᱨᱮ ᱵᱟᱭ ᱦᱳᱭ, ᱫᱟᱨᱟᱢᱚᱜᱼᱟ ᱱᱚᱣᱟ ᱫᱚ᱾ ᱥᱤᱛᱩᱝ ᱦᱚᱸ᱾ ᱱᱚᱣᱟ ᱫᱚ ᱢᱟᱫ ᱛᱮ ᱵᱮᱱᱟᱣ ᱟᱠᱟᱱᱟ ᱵᱟᱝ? ᱢᱟᱫ ᱛᱮᱜᱮ ᱵᱮᱱᱟᱣ ᱟᱠᱟᱱᱟ᱾ ᱟᱹᱰᱤ ᱴᱷᱤᱠ ᱠᱚ ᱜᱟᱞᱟᱝ ᱟᱠᱟᱫᱼᱟ᱾ ᱦᱳᱭ᱾ ᱢᱟᱫ ᱪᱟᱛᱚᱢ᱾ ᱢᱟᱫ ᱪᱟᱛᱚᱢ, ᱚᱱᱟ ᱜᱮᱠᱚ ᱢᱮᱛᱟᱜ ᱠᱟᱱᱟ ᱢᱟᱫ ᱪᱟᱛᱚᱢ᱾ ᱟᱨ ᱱᱚᱣᱟ ᱫᱚᱵᱚᱱ ᱢᱮᱛᱟᱜ ᱠᱟᱱᱟ, ᱚᱱᱟ ᱫᱚ ᱦᱟᱱᱟ ᱠᱟᱱ ᱜᱮᱭᱟ᱾ ᱚᱱᱟ ᱫᱚ ᱦᱟᱱᱟ ᱠᱟᱱ ᱜᱮᱭᱟ᱾ ᱡᱟᱹᱴᱤ᱾ ᱱᱚᱣᱟ ᱫᱚᱵᱚᱱ ᱢᱮᱛᱟᱜ ᱠᱟᱱᱟ ᱡᱟᱹᱴᱤ᱾ ᱱᱚᱣᱟ ᱨᱮᱫᱚ ᱦᱩᱭᱩᱜ ᱠᱟᱱᱟ ᱦᱟᱺᱰᱤ ᱠᱚᱵᱚ ᱦᱟᱹᱨᱟ᱾ ᱱᱚᱣᱟ ᱫᱚ ᱚᱱᱟ ᱞᱟᱹᱜᱤᱫ ᱛᱮ ᱠᱟᱱᱟ᱾ ᱦᱳᱭ, ᱢᱟᱱᱮ ᱦᱟᱺᱰᱤ ᱪᱟᱣᱞᱮ ᱠᱚ ᱤᱭᱟᱹ ᱦᱳᱭ᱾ ᱱᱚᱰᱮ ᱵᱚ ᱦᱟᱺᱰᱤ ᱫᱟᱠᱟ, ᱯᱟᱥᱱᱟᱣ ᱛᱮ ᱦᱳᱭ, ᱵᱚ ᱦᱟᱺᱰᱤ ᱫᱟᱠᱟ ᱡᱟᱦᱟᱸ ᱛᱤᱱ ᱨᱮ ᱤᱥᱤᱱᱚᱜᱼᱟ, ᱤᱱᱟᱹ ᱠᱟᱛᱮ ᱱᱚᱰᱮ ᱵᱚᱱ ᱛᱟᱥᱮ ᱨᱟᱲᱮᱡᱟ ᱟᱨ ᱱᱚᱰᱮ ᱜᱮ ᱱᱟᱦᱟᱜ ᱨᱟᱹᱱᱩ ᱠᱚᱵᱚᱱ ᱢᱮᱥᱟᱭᱟ᱾ ᱟᱨ ᱱᱚᱣᱟ ᱫᱚᱵᱚᱱ ᱢᱮᱛᱟᱜ ᱠᱟᱱᱟ ᱰᱷᱟᱹᱯᱱᱤ᱾ ᱱᱚᱣᱟ ᱫᱚ ᱢᱮᱱ ᱜᱟᱱᱚᱜᱼᱟ ᱢᱤᱫᱴᱟᱝ ᱰᱷᱟᱠᱚᱱ ᱞᱮᱠᱟᱱᱟᱜ ᱠᱟᱱ ᱜᱮᱭᱟ ᱰᱷᱟᱹᱯᱱᱤ᱾ ᱰᱷᱟᱠᱚᱱ ᱠᱟᱱ ᱜᱮᱭᱟ᱾ ᱟᱫᱚ ᱱᱚᱣᱟ ᱫᱚ ᱯᱟᱹᱦᱤᱞ ᱫᱚ ᱪᱮᱫ ᱠᱚ ᱪᱤᱠᱟᱹᱭᱟ, ᱱᱚᱣᱟ ᱛᱮᱜᱮ ᱠᱚ ᱟᱹᱬᱤᱡ ᱛᱟᱦᱮᱱᱚᱜ ᱫᱟᱠᱟ᱾ ᱟᱪᱪᱷᱟ, ᱟᱹᱬᱤᱡ᱾ ᱦᱳᱭ, ᱟᱹᱬᱤᱡ ᱞᱟᱹᱜᱤᱫ᱾ ᱡᱟᱣ ᱫᱚ ᱵᱟᱭ ᱛᱟᱦᱮᱸ ᱠᱟᱱᱟ ᱥᱴᱤᱞ ᱪᱮ ᱨᱚᱯᱚᱞ ᱠᱚ, ᱩᱱ ᱚᱵᱚᱛᱟ ᱨᱮ ᱱᱚᱣᱟ ᱜᱮ ᱛᱮᱦᱮᱧ ᱫᱚ᱾ ᱦᱳᱭ, ᱚᱱᱟ ᱠᱟᱛᱮ ᱚᱱᱟ ᱡᱟᱦᱟᱸ ᱫᱟᱜ ᱛᱮᱫ ᱯᱟᱨᱚᱢᱚᱜᱼᱟ ᱱᱟᱦᱟᱜ, ᱟᱨ ᱰᱷᱟᱠᱚᱱ ᱜᱮ ᱱᱟᱦᱟᱜ ᱛᱮᱦᱮᱧ ᱫᱚ ᱰᱷᱟᱹᱯᱱᱤ ᱠᱮᱜᱼᱟ ᱠᱚ᱾ ᱰᱷᱟᱹᱯᱱᱤ ᱠᱮᱜᱼᱟ ᱠᱚ᱾ ᱦᱳᱭ, ᱰᱷᱟᱹᱯᱱᱤ ᱜᱮ ᱱᱟᱦᱟᱜ ᱰᱷᱟᱠᱚᱱ ᱠᱮᱜᱼᱟ ᱠᱚ᱾ ᱟᱨ ᱱᱚᱣᱟ ᱫᱚᱵᱚᱱ ᱢᱮᱛᱟᱜᱟᱜ ᱠᱟᱱᱟ ᱦᱟᱴᱟᱜ᱾ ᱱᱚᱣᱟ ᱛᱮᱫᱚ ᱪᱟᱣᱞᱮ ᱠᱚᱵᱚ ᱜᱩᱢᱟ, ᱦᱩᱲᱩ ᱠᱚᱵᱚᱱ ᱜᱩᱢᱟ, ᱢᱟᱱᱮ, ᱟᱨ ᱵᱟᱝ ᱛᱮᱦᱮᱧ ᱨᱩᱢ ᱰᱟᱠᱟᱣ ᱮᱢᱟᱱ ᱠᱚᱦᱚᱸ, ᱠᱚᱨᱮ ᱦᱚᱸ ᱱᱚᱣᱟ ᱫᱚᱵᱚᱱ ᱞᱟᱜᱟᱣᱟ᱾ ᱥᱟᱯᱟᱵ ᱠᱟᱱᱟ ᱛᱟᱠᱚ ᱟᱠᱚᱣᱟᱜ, ᱵᱚᱸᱜᱟ ᱵᱩᱨᱩ ᱠᱚᱣᱟᱜ ᱥᱟᱯᱟᱵ ᱠᱟᱱᱟ᱾ ᱪᱟᱣᱞᱮ ᱠᱚ ᱠᱷᱚᱫᱮ ᱠᱚ ᱵᱷᱮᱜᱟᱨᱚᱜᱼᱟ ᱱᱚᱣᱟᱛᱮ ᱜᱩᱢ ᱞᱮᱠᱷᱟᱱ᱾ ᱜᱩᱢ ᱞᱮᱠᱷᱟᱱ᱾ ᱦᱮᱸ ᱥᱮ? ᱫᱷᱤᱨᱤ ᱠᱚᱵᱚ ᱥᱟᱞᱟᱭᱟ ᱡᱟᱦᱟᱸ ᱥᱟᱞᱟᱭᱟ, ᱦᱳᱭ, ᱪᱟᱣᱞᱮ ᱠᱚᱨᱮ ᱠᱷᱚᱱ᱾ ᱟᱨ ᱱᱚᱣᱟ ᱫᱚᱠᱚ ᱢᱮᱛᱟᱜ ᱠᱟᱱᱟ ᱫᱟᱹᱣᱲᱟᱹ᱾ ᱫᱟᱹᱣᱲᱟᱹ ᱫᱚ ᱛᱮᱦᱮᱧ ᱫᱚ ᱱᱚᱰᱮ ᱫᱚ ᱵᱟᱨ, ᱦᱳᱭ, ᱛᱮᱦᱮᱧ ᱫᱚ ᱫᱟᱹᱣᱲᱟᱹ ᱫᱚ ᱱᱟᱦᱟᱜ ᱛᱮᱦᱮᱧ ᱫᱚ ᱢᱮᱱ ᱞᱮᱠᱷᱟᱱ ᱵᱟᱯᱞᱟ ᱨᱮᱦᱚᱸ ᱞᱟᱜᱟᱜᱼᱟ, ᱟᱨ ᱛᱮᱦᱮᱧ ᱫᱚ ᱵᱚᱸᱜᱟ ᱵᱩᱨᱩ ᱨᱮᱦᱚᱸ ᱛᱮᱦᱮᱧ ᱫᱚ ᱱᱚᱣᱟ ᱫᱚ ᱥᱟᱯᱟᱵ ᱠᱟᱱᱟ᱾ ᱦᱳᱭ᱾ ᱱᱚᱣᱟ ᱫᱚ ᱢᱮᱱ ᱜᱟᱱᱚᱜᱼᱟ ᱛᱮᱦᱮᱧ ᱫᱚ ᱟᱭᱳᱣᱟᱜ ᱥᱟᱯᱟᱵ ᱠᱟᱱᱟ, ᱡᱟᱦᱮᱨ ᱟᱭᱳᱣᱟᱜ ᱥᱟᱯᱟᱵ ᱠᱟᱱᱟ, ᱚᱱᱟ ᱛᱮᱜᱮ ᱱᱤᱛ ᱦᱚᱸ ᱵᱟᱹᱦᱩ ᱠᱩᱲᱤ ᱫᱚ ᱱᱚᱣᱟ ᱨᱮᱜᱮ ᱫᱩᱲᱩᱵ ᱠᱟᱛᱮ ᱛᱮᱦᱮᱧ ᱫᱚ ᱱᱚᱰᱮ ᱫᱚ ᱥᱤᱸᱫᱽᱨᱟᱹ ᱫᱟᱱ ᱦᱩᱭᱩᱜᱼᱟ᱾ ᱟᱵᱚ ᱵᱟᱯᱞᱟ ᱡᱚᱦᱚᱜ ᱵᱟᱹᱦᱩ ᱠᱩᱲᱤ ᱫᱚ ᱱᱚᱣᱟ ᱨᱮᱠᱚ ᱫᱩᱲᱩᱵ ᱠᱟᱛᱮ ᱠᱚ ᱥᱤᱸᱫᱽᱨᱟᱹ ᱫᱟᱱ, ᱥᱤᱸᱫᱩᱨᱮᱭᱟ ᱠᱚ, ᱦᱮᱸ ᱪᱮ? ᱡᱟᱦᱟᱸ ᱞᱮᱠᱟ ᱱᱚᱜᱼᱚᱭ ᱵᱚᱱ ᱧᱮᱞ ᱫᱟᱲᱮᱭᱟᱜᱼᱟ, ᱫᱟᱹᱣᱲᱟᱹ ᱨᱮᱠᱚ ᱫᱩᱲᱩᱵ ᱟᱠᱟᱱᱟ ᱟᱨ ᱠᱚ ᱜᱚᱜ ᱟᱠᱟᱫᱮᱭᱟ᱾ ᱦᱳᱭ, ᱫᱟᱹᱣᱲᱟᱹ ᱨᱮᱠᱚ ᱫᱩᱲᱩᱵ ᱟᱠᱟᱫ᱾ ᱦᱳᱭ᱾ ᱟᱨ ᱜᱚᱜ ᱠᱚᱫᱚ ᱱᱟᱦᱟᱜ ᱩᱱᱤ ᱜᱚᱜ ᱠᱚᱫᱚ ᱦᱚᱧᱦᱟᱨ ᱛᱮᱫ ᱠᱚ ᱦᱚᱧᱦᱟᱨ ᱛᱮᱫ ᱠᱚ ᱦᱩᱭᱩᱜᱼᱟ᱾ ᱡᱟᱦᱟᱸᱭ ᱱᱟᱦᱟᱜ ᱵᱟᱠᱚ ᱜᱟᱱᱚᱜᱼᱟ, ᱵᱟᱝ ᱚᱱᱠᱟᱱ ᱠᱚ ᱱᱟᱦᱟᱜ ᱠᱚ ᱛᱟᱦᱮᱱᱟ᱾ ᱱᱚᱜᱼᱚ ᱱᱚᱝᱠᱟ ᱫᱟᱹᱣᱲᱟᱹ ᱟᱵᱚ ᱫᱚ ᱱᱚᱜᱼᱚ ᱱᱚᱝᱠᱟ ᱵᱟᱹᱦᱩ ᱠᱩᱲᱤ ᱱᱟᱦᱟᱜ ᱱᱚᱜᱼᱚ ᱱᱚᱝᱠᱟ ᱥᱤᱸᱫᱽᱨᱟᱹ ᱫᱟᱱᱮᱜᱼᱟ ᱠᱚ᱾ ᱦᱳᱭ, ᱫᱩᱲᱩᱵ ᱟᱠᱟᱱᱟ᱾ ᱪᱮᱫ ᱠᱟᱱᱟ ᱱᱚᱣᱟ ᱫᱚ? ᱱᱚᱣᱟ ᱫᱚ ᱦᱩᱭᱩᱜ ᱠᱟᱱᱟ ᱵᱟᱲᱮ ᱫᱟᱨᱮ ᱠᱟᱱᱟ ᱱᱚᱣᱟ ᱫᱚ᱾ ᱥᱤᱫᱩ ᱠᱟᱹᱱᱦᱩᱣᱟᱜ ᱯᱟᱪᱷᱮ᱾ ᱦᱳᱭ, ᱦᱳᱭ᱾ ᱥᱤᱫᱩ ᱠᱟᱹᱱᱦᱩ ᱡᱟᱦᱟᱸ ᱱᱟᱦᱟᱜ ᱦᱟᱸᱰᱮ ᱦᱩᱞ ᱦᱩᱭ ᱞᱮᱱᱟ, ᱦᱳᱭ᱾ ᱡᱟᱦᱟᱸ ᱨᱮ ᱱᱟᱦᱟᱜ ᱵᱚᱱ ᱵᱟᱭ ᱟᱠᱟᱫ ᱠᱤᱱᱟ, ᱚᱱᱟ ᱨᱮᱱᱟᱝ ᱱᱚᱰᱮ ᱠᱷᱚᱱᱟᱜ ᱜᱮ ᱮᱛᱚᱦᱚᱵ ᱦᱩᱭ ᱞᱮᱱᱟ ᱱᱟᱦᱟᱜ᱾ ᱦᱳᱭ, ᱮᱛᱚᱦᱚᱵ ᱡᱟᱦᱟᱸ ᱨᱮ ᱦᱩᱭ ᱞᱮᱱ ᱛᱟᱦᱮᱸᱫ᱾ ᱱᱚᱰᱮ ᱠᱚ ᱡᱟᱣᱨᱟ ᱞᱮᱱᱟ᱾ ᱱᱚᱰᱮ ᱠᱚ ᱡᱟᱣᱨᱟ ᱞᱮᱱ ᱛᱟᱦᱮᱸᱫ᱾ ᱦᱳᱭ᱾ ᱱᱩᱠᱤᱱ ᱫᱚ ᱥᱤᱫᱩ ᱠᱟᱹᱱᱦᱩ ᱛᱟᱹᱠᱤᱱ᱾ ᱥᱤᱫᱩ ᱠᱟᱹᱱᱦᱩ ᱛᱟᱹᱠᱤᱱ᱾ ᱪᱮᱫ ᱠᱤᱱ ᱪᱤᱠᱟᱹ ᱞᱮᱫᱟ ᱱᱩᱠᱤᱱ ᱫᱚ? ᱱᱩᱠᱤᱱ ᱫᱚ 1855 ᱨᱮ ᱡᱟᱦᱟᱸ ᱥᱟᱱᱛᱟᱞ ᱦᱩᱞ ᱦᱩᱭ ᱞᱮᱱ ᱛᱟᱦᱮᱱᱚᱜ, ᱦᱳᱭ᱾ ᱩᱱ ᱚᱵᱚᱛᱟ ᱨᱮ ᱱᱩᱠᱤᱱ ᱜᱮ ᱱᱟᱦᱟᱜ ᱟᱥᱚᱞ ᱠᱤᱱ ᱫᱚ᱾ ᱟᱪᱪᱷᱟ᱾ ᱱᱩᱠᱤᱱᱟᱜ ᱟᱹᱱ ᱟᱹᱭᱩᱨ ᱥᱩᱛᱩᱜ ᱨᱮᱜᱮ ᱦᱩᱞ ᱫᱚ ᱦᱩᱭ ᱞᱮᱱ ᱛᱟᱦᱮᱱᱚᱜ᱾ ᱦᱳᱭ᱾ ᱟᱨ ᱱᱚᱣᱟ ᱫᱚᱵᱚᱱ ᱢᱮᱛᱟᱜ ᱠᱟᱱᱟ ᱪᱟᱹᱜᱽᱨᱤ᱾ ᱪᱟᱹᱜᱽᱨᱤ ᱫᱚ ᱛᱮᱦᱮᱧ ᱫᱚ ᱦᱩᱭᱩᱜ ᱠᱟᱱᱟ ᱩᱛᱩ ᱠᱚ, ᱮᱢᱟᱱ ᱠᱚ, ᱟᱹᱞᱩ ᱠᱚ, ᱵᱤᱞᱟᱹᱛᱤ ᱠᱚ, ᱮᱢᱟᱱ ᱠᱚ, ᱱᱚᱣᱟ ᱫᱚ ᱱᱚᱰᱮ ᱵᱚᱱ ᱫᱚᱦᱚ ᱠᱟᱜᱼᱟ᱾ ᱦᱳᱭ, ᱵᱮᱨᱮᱞᱟᱜ ᱡᱤᱱᱤᱥ ᱠᱚ ᱡᱟᱦᱟᱸ ᱜᱮ ᱢᱮᱱᱟᱜ ᱟᱠᱟᱫᱟ, ᱚᱱᱟ ᱫᱚ ᱱᱚᱰᱮ ᱵᱚᱱ ᱫᱚᱦᱚ ᱠᱟᱜᱼᱟ᱾ ᱟᱨ ᱡᱟᱦᱟᱸ ᱛᱤᱱ ᱨᱮᱜᱮ ᱟᱵᱚ ᱞᱟᱹᱠᱛᱤᱭᱮᱱᱟ, ᱱᱚᱰᱮ ᱠᱷᱚᱱ ᱚᱰᱚᱠ ᱠᱮᱜᱼᱟ ᱟᱨ ᱵᱚᱱ ᱩᱛᱩ ᱠᱮᱜᱼᱟ᱾ ᱱᱚᱣᱟ ᱫᱚ ᱠᱟᱹᱛᱤ ᱠᱟᱱᱟ᱾ ᱱᱚᱣᱟ ᱫᱚ ᱵᱟᱹᱲᱛᱤ ᱠᱟᱛᱮ ᱱᱮᱛᱟᱨ ᱫᱚ ᱵᱟᱝ ᱧᱮᱞᱚᱜᱚᱜ ᱠᱟᱱᱟ᱾ ᱱᱚᱣᱟ ᱫᱚᱠᱚ ᱮᱱᱮᱡᱼᱟ, ᱠᱟᱹᱛᱤ᱾ ᱪᱮᱫ ᱞᱮᱠᱟ? ᱢᱟᱱᱮ ᱫᱚᱦᱟ ᱛᱮᱠᱚ, ᱱᱚᱣᱟ ᱨᱮᱱᱟᱜ ᱠᱟᱴ ᱛᱮ ᱤᱭᱟᱹ ᱛᱮᱠᱚ ᱛᱷᱟᱹᱭᱟᱹᱭᱟ ᱯᱟᱞᱮ᱾ ᱛᱷᱟᱹᱭᱟᱹᱭᱟ, ᱦᱳᱭ᱾ ᱦᱳᱭ᱾ ᱱᱚᱣᱟ ᱫᱚ ᱠᱟᱹᱛᱤ᱾ ᱠᱟᱹᱛᱤ ᱠᱟᱱᱟ, ᱠᱟᱹᱛᱤ᱾ ᱱᱚᱣᱟ ᱛᱮᱜᱮ ᱱᱟᱦᱟᱜ ᱯᱟᱹᱦᱤᱞ ᱫᱚᱠᱚ ᱮᱱᱮᱡ ᱛᱟᱦᱮᱱᱚᱜ, ᱠᱟᱹᱛᱤ ᱮᱱᱮᱡ ᱱᱚᱣᱟ ᱫᱚᱵᱚᱱ ᱢᱮᱛᱟᱜᱟᱜᱼᱟ᱾ ᱠᱟᱹᱛᱤ᱾ ᱱᱚᱣᱟ ᱮᱱᱮᱡ ᱠᱚ ᱢᱟᱞᱚᱴᱚᱜ ᱠᱟᱱᱟ᱾ ᱢᱟᱞᱚᱴᱚᱜ ᱠᱟᱱᱟ᱾ ᱱᱚᱣᱟ ᱫᱚ ᱯᱷᱟᱹᱛᱤᱭᱟᱹᱜ ᱵᱚᱱ ᱢᱮᱛᱟᱜᱟᱜ ᱠᱟᱱᱟ᱾ ᱯᱷᱟᱹᱛᱤᱭᱟᱹᱜ, ᱱᱚᱣᱟ ᱛᱮᱫᱚ ᱦᱟᱥᱟ ᱮᱢᱟᱱ ᱠᱚ ᱪᱮ ᱦᱩᱲᱩ ᱠᱚᱦᱚᱸ ᱱᱚᱣᱟ ᱨᱮ ᱥᱟᱢᱵᱟᱣ ᱠᱟᱛᱮᱱ, ᱫᱤᱯᱤᱞ ᱠᱟᱛᱮᱱ ᱢᱤᱫ ᱴᱷᱮᱱ ᱠᱷᱚᱱᱟᱜ ᱮᱴᱟᱜ ᱨᱮᱠᱚ ᱤᱫᱤᱭᱟ᱾ ᱟᱨ ᱱᱚᱣᱟ ᱫᱚ ᱦᱩᱭᱩᱜ ᱠᱟᱱᱟ ᱦᱩᱰᱤᱧᱟᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱞᱟᱹᱴᱩᱣᱟᱜ ᱠᱟᱱᱟ᱾ ᱠᱷᱟᱹᱧᱪᱤ, ᱱᱚᱣᱟ ᱫᱚ ᱯᱷᱟᱹᱛᱤᱭᱟᱹᱜ ᱵᱚᱱ ᱯᱷᱟᱹᱛᱤᱭᱟᱹᱜ, ᱠᱷᱟᱹᱧᱪᱤ ᱵᱟᱠᱷᱟᱱ ᱯᱷᱟᱹᱛᱤᱭᱟᱹᱜ ᱤᱱᱟᱹ ᱠᱟᱱ ᱜᱮᱭᱟ᱾ ᱟᱨ ᱱᱚᱣᱟ ᱫᱚ ᱴᱩᱝᱠᱤ ᱠᱟᱱᱟ᱾ ᱱᱚᱣᱟ ᱨᱮᱫᱚ ᱛᱮᱦᱮᱧ ᱦᱚᱞᱚᱝ ᱫᱚ, ᱪᱟᱣᱞᱮ ᱫᱚ, ᱮᱢᱟᱱ ᱫᱚ ᱡᱚᱛᱚ ᱞᱮᱠᱟᱱᱟᱜ ᱱᱚᱰᱮ ᱵᱚ ᱫᱚᱦᱚᱭᱟ᱾ ᱟᱨ ᱯᱟᱨᱟᱵᱽ ᱠᱚᱨᱮ ᱦᱚᱸ, ᱯᱤᱴᱷᱟᱹ ᱮᱢᱟᱱ ᱠᱚᱨᱮ ᱦᱚᱸ, ᱜᱩᱲ ᱯᱤᱴᱷᱟᱹ ᱮᱢᱟᱱ ᱠᱚᱦᱚᱸ ᱱᱚᱰᱮ ᱜᱮᱵᱚᱱ ᱫᱚᱦᱚᱭᱟ᱾ ᱦᱳᱭ᱾ ᱵᱟᱯᱞᱟ ᱮᱢᱟᱱ ᱠᱚᱨᱮ ᱦᱚᱸ ᱴᱩᱝᱠᱤ ᱫᱤᱯᱤᱞ ᱡᱟᱦᱟᱸ ᱠᱚ ᱢᱮᱱᱟ, ᱚᱱᱟ ᱫᱚ ᱛᱮᱦᱮᱧ ᱫᱚ ᱱᱚᱜᱼᱚ ᱱᱚᱣᱟ ᱜᱮᱠᱚ ᱢᱮᱛᱟᱜᱟᱜᱼᱟ ᱴᱩᱝᱠᱤ ᱫᱚ᱾ ᱦᱳᱭ᱾ ᱟᱨ ᱱᱚᱣᱟ ᱫᱚ ᱩᱰᱞᱤ᱾ ᱩᱰᱞᱤ ᱫᱚ ᱱᱟᱦᱟᱜ ᱱᱚᱣᱟ ᱫᱚ ᱢᱮᱱ ᱫᱚ ᱠᱷᱟᱹᱧᱪᱤ ᱞᱮᱠᱟᱱᱟᱜ ᱠᱟᱱ ᱜᱮᱭᱟ, ᱟᱫᱚ ᱠᱷᱟᱹᱧᱪᱤ ᱠᱷᱚᱱ ᱫᱚ ᱟᱹᱰᱤ ᱛᱚᱯᱷᱟᱛ ᱜᱮᱭᱟ᱾ ᱱᱚᱣᱟ ᱩᱰᱞᱤ ᱫᱚ ᱱᱟᱦᱟᱜ ᱡᱟᱦᱟᱸ ᱛᱤᱱ ᱚᱠᱛᱚ ᱨᱮ ᱦᱩᱲᱩ ᱠᱚᱠᱚ ᱮᱨᱟ, ᱠᱷᱟᱱ ᱱᱚᱰᱮ ᱜᱮ ᱦᱩᱲᱩ ᱛᱟᱦᱮᱱᱟ ᱟᱨ ᱦᱮᱨᱢᱮᱫ ᱠᱟᱛᱮᱫ ᱚᱱᱟ ᱫᱚ ᱢᱤᱫ ᱛᱤ ᱛᱮᱠᱚ ᱤᱨᱪᱷᱤ ᱤᱫᱤᱭᱟ᱾ ᱟᱪᱪᱷᱟ, ᱩᱰᱞᱤ ᱠᱷᱚᱱ ᱜᱮ ᱵᱟᱹᱫᱽ ᱨᱮᱠᱚ ᱮᱨᱟ᱾ ᱦᱳᱭ, ᱰᱟᱭᱨᱮᱠᱴ᱾ ᱮᱨᱟ, ᱦᱳᱭ᱾ ᱟᱨ ᱱᱚᱣᱟ ᱫᱚ ᱦᱩᱭᱩᱜ ᱠᱟᱱᱟ ᱴᱩᱯᱞᱟᱹᱜ᱾ ᱢᱮᱱ ᱜᱟᱱᱚᱜᱼᱟ, ᱠᱷᱟᱹᱧᱪᱤ ᱨᱮᱱᱟᱜ ᱦᱩᱰᱤᱧᱟᱜ ᱠᱟᱱ ᱜᱮᱭᱟ᱾ ᱱᱚᱣᱟ ᱫᱚ ᱦᱩᱰᱤᱧ ᱦᱩᱰᱤᱧ ᱡᱤᱱᱤᱥ ᱠᱚᱜᱮ, ᱡᱚ ᱠᱚ ᱮᱢᱟᱱ ᱠᱚ, ᱤᱰᱟᱹᱲᱤ ᱠᱚ, ᱟᱨ ᱵᱟᱝ ᱜᱤᱫᱽᱨᱟᱹ ᱠᱚᱦᱚᱸ ᱱᱚᱣᱟ ᱫᱚ ᱟᱹᱰᱤ ᱠᱚ ᱨᱟᱹᱥᱠᱟᱹᱣᱟᱜᱼᱟ᱾ ᱟᱨ ᱱᱚᱣᱟ ᱨᱮᱠᱚ ᱫᱤᱯᱤᱞᱟ, ᱮᱢᱟᱱᱟᱠᱚ᱾ ᱟᱨ ᱡᱚ ᱡᱤᱱᱤᱥ ᱠᱚ ᱱᱚᱰᱮ ᱵᱚᱱ ᱫᱚᱦᱚᱭᱟ᱾ ᱟᱨ ᱱᱚᱣᱟ ᱫᱚ ᱦᱩᱭᱩᱜ ᱠᱟᱱᱟ ᱪᱟᱞᱟ᱾ ᱱᱚᱣᱟ ᱫᱚ ᱦᱟᱺᱰᱤ ᱱᱟᱦᱟᱜ ᱵᱚᱱ ᱡᱟᱦᱟᱸ ᱛᱤᱱ ᱚᱠᱛᱚ ᱫᱚᱠᱚ ᱵᱚᱰᱚᱡᱟ, ᱩᱱ ᱚᱵᱚᱛᱟ ᱨᱮ ᱱᱚᱣᱟ ᱫᱚᱵᱚᱱ ᱱᱚᱰᱮ ᱦᱟᱺᱰᱤ ᱵᱚᱰᱚᱡ ᱠᱚ ᱜᱟᱱᱚᱜᱼᱟ᱾ ᱵᱚᱰᱚᱡ ᱜᱟᱱᱚᱜᱼᱟ, ᱦᱳᱭ᱾ ᱢᱮᱨᱟ ᱮᱢᱟᱛᱮ ᱱᱚᱰᱮ ᱠᱚ ᱫᱟᱜ ᱵᱚᱱ ᱫᱩᱞᱟ ᱟᱨ ᱤᱱᱟᱹ ᱠᱟᱛᱮ ᱱᱚᱰᱮ ᱠᱚ ᱪᱚᱯᱴᱟᱣᱟ᱾ ᱤᱱᱟᱹ ᱠᱷᱟᱱ ᱛᱚᱠᱷᱚᱱ ᱯᱟᱨᱚᱢᱚᱜᱼᱟ᱾ ᱦᱳᱭ᱾ ᱱᱚᱣᱟ ᱫᱚ ᱪᱟᱞᱟ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱟᱸᱫᱤ᱾ ᱵᱟᱸᱫᱤ ᱫᱚ ᱱᱚᱣᱟ ᱫᱚ ᱵᱚᱲ ᱛᱮᱠᱚ ᱱᱚᱣᱟ ᱫᱚᱠᱚ ᱜᱟᱞᱟᱝ ᱟᱠᱟᱫᱼᱟ᱾ ᱱᱚᱣᱟ ᱫᱚ ᱵᱷᱤᱛᱤᱨ ᱨᱮ ᱛᱮᱦᱮᱧ ᱫᱚ ᱦᱩᱭᱩᱜ ᱠᱟᱱᱟ ᱟᱵᱚ ᱫᱚ ᱦᱩᱲᱩ ᱵᱚᱱ ᱫᱚᱦᱚᱭ ᱛᱟᱦᱮᱱᱚᱜ ᱯᱟᱹᱦᱤᱞ ᱫᱚ᱾ ᱟᱨ ᱦᱟᱯᱲᱟᱢ ᱠᱚᱣᱟᱜ ᱢᱮᱱ ᱡᱮ ᱱᱚᱣᱟ ᱨᱮ ᱡᱩᱫᱤ ᱠᱚ ᱫᱚᱦᱚᱭᱟ, ᱮᱱᱠᱷᱟᱱ ᱫᱚ ᱜᱩᱰᱩ ᱴᱷᱮᱱ ᱠᱷᱚᱱᱟᱜ, ᱥᱟᱨᱜᱟ ᱴᱷᱮᱱ ᱠᱷᱚᱱᱟᱜ ᱪᱤᱞᱤ ᱦᱚᱸ ᱱᱚᱣᱟ ᱫᱚ ᱵᱟᱠᱚ ᱡᱚᱴᱮᱫᱟ, ᱪᱮ ᱵᱟᱝ ᱦᱟᱹᱛᱤ ᱦᱚᱸ ᱵᱟᱠᱚ ᱡᱚᱴᱮᱫᱟ ᱱᱚᱣᱟ ᱨᱮᱱᱟᱜ᱾ ᱦᱟᱯᱲᱟᱢ ᱠᱚᱣᱟᱜ ᱢᱮᱱ ᱞᱟᱹᱭ᱾ ᱱᱚᱜᱼᱚ ᱱᱚᱝᱠᱟ, ᱱᱚᱜᱼᱚ ᱱᱚᱣᱟ ᱵᱟᱵᱮᱨ ᱜᱮ, ᱢᱟᱱᱮ ᱵᱩᱥᱩᱵ ᱠᱚ ᱩᱧ ᱟᱛᱮ ᱱᱚᱝᱠᱟ ᱵᱟᱵᱮᱨ ᱠᱚ ᱵᱮᱱᱟᱣ ᱟᱠᱟᱫ, ᱵᱟᱵᱮᱨ ᱜᱮ ᱠᱚ ᱯᱟᱴᱷᱮ ᱟᱠᱟᱫᱼᱟ, ᱱᱚᱝᱠᱟ ᱜᱩᱞᱟᱹᱴ ᱠᱚ ᱵᱮᱱᱟᱣ ᱜᱩᱞᱟᱹᱴ ᱠᱚ ᱵᱮᱱᱟᱣ ᱟᱠᱟᱫᱼᱟ᱾ ᱱᱚᱣᱟ ᱵᱷᱤᱛᱤᱨ ᱨᱮ ᱦᱩᱲᱩ ᱠᱚ ᱛᱟᱦᱮᱱᱟ᱾ ᱦᱩᱲᱩ ᱠᱚ ᱛᱟᱦᱮᱱᱟ᱾ ᱟᱨ ᱱᱚᱣᱟ ᱵᱚᱱ ᱧᱮᱞ ᱫᱟᱲᱮᱭᱟᱜᱼᱟ, ᱱᱚᱣᱟ ᱫᱚ ᱦᱩᱰᱤᱧ ᱫᱷᱟᱨᱟ ᱠᱟᱱᱟ, ᱚᱱᱟ ᱠᱟᱱ ᱜᱮᱭᱟ᱾ ᱱᱚᱣᱟ ᱵᱷᱤᱛᱤᱨ ᱨᱮ ᱢᱮᱱᱟᱜ ᱟᱠᱟᱫᱼᱟ᱾ 12 ᱢᱚᱱ᱾ 12᱾ ᱪᱮᱫ, 12 ᱢᱚᱱ? ᱦᱳᱭ᱾ ᱦᱩᱰᱤᱧ ᱥᱟᱭᱤᱡᱟᱜ ᱫᱚ᱾ ᱦᱩᱰᱤᱧ ᱥᱟᱭᱤᱡᱟᱜ᱾ ᱟᱨ ᱱᱚᱣᱟ ᱫᱚᱵᱚᱱ ᱧᱮᱞ ᱫᱟᱲᱮᱭᱟᱜᱼᱟ ᱥᱟᱜᱟᱲ ᱪᱟᱠᱟ᱾ ᱱᱚᱣᱟ ᱫᱚ ᱥᱟᱜᱟᱲ ᱪᱟᱠᱟ ᱠᱟᱱᱟ᱾ ᱱᱚᱣᱟ ᱫᱚ ᱱᱟᱦᱟᱜ ᱥᱟᱜᱟᱲ ᱨᱮᱵᱚᱱ ᱞᱟᱜᱟᱣ ᱠᱟᱛᱮ ᱱᱚᱣᱟ ᱜᱮ ᱱᱟᱦᱟᱜ ᱜᱟᱹᱰᱤ ᱨᱮ ᱞᱟᱜᱟᱣᱼᱟ᱾ ᱟᱨ ᱱᱚᱣᱟ ᱜᱮ ᱢᱮᱱᱢᱮ ᱪᱟᱠᱟ ᱠᱟᱱᱟ᱾ ᱦᱳᱭ᱾ ᱟᱨ ᱱᱚᱣᱟ ᱫᱚ ᱦᱩᱭᱩᱜ ᱠᱟᱱᱟ ᱠᱟᱨᱟᱢ᱾ ᱠᱟᱨᱟᱢ, ᱠᱟᱨᱟᱢ, ᱱᱚᱣᱟ ᱫᱚ ᱥᱟᱠᱟᱢ ᱠᱟᱱᱟ, ᱰᱟᱹᱨ ᱠᱟᱱᱟ᱾ ᱰᱟᱹᱨ ᱥᱟᱠᱟᱢ ᱠᱟᱱᱟ᱾ ᱱᱚᱣᱟ ᱫᱚ ᱠᱟᱨᱟᱢ, ᱥᱮᱫᱟᱭ ᱠᱚ ᱢᱮᱱ ᱞᱮᱠᱟ, ᱟᱵᱚ ᱫᱚ ᱠᱟᱨᱟᱢ ᱫᱟᱨᱮ ᱨᱮᱜᱮ ᱚᱱᱟ ᱦᱟᱸᱥ ᱦᱟᱸᱥᱞᱤ ᱠᱤᱱ ᱦᱟᱸᱥ ᱦᱟᱸᱥᱞᱤ ᱠᱤᱱ ᱵᱤᱞᱤ ᱞᱮᱫ ᱛᱟᱦᱮᱱᱟ, ᱚᱱᱟ ᱫᱟᱨᱮ ᱨᱮᱜᱮ ᱛᱩᱠᱟᱹ ᱠᱤᱱ ᱵᱮᱱᱟᱣ ᱞᱮᱫ ᱛᱮ, ᱱᱚᱣᱟ ᱫᱟᱨᱮ ᱨᱮᱜᱮ᱾ ᱟᱨ ᱱᱤᱛ ᱦᱚᱸ ᱡᱟᱦᱟᱸ ᱛᱤᱱ ᱚᱠᱛᱚ ᱨᱮ ᱟᱹᱛᱩ ᱫᱤᱥᱚᱢ ᱨᱮ ᱱᱤᱛ ᱦᱚᱸ ᱧᱮᱞᱚᱜᱚᱜ ᱠᱟᱱᱟ ᱡᱮ ᱥᱟᱵ ᱢᱮᱥᱮ᱾ ᱦᱳᱭ᱾ ᱦᱳᱭ᱾ ᱠᱟᱨᱟᱢ ᱠᱚᱵᱚᱱ ᱵᱚᱸᱜᱟᱜᱼᱟ, ᱦᱳᱭ᱾ ᱱᱚᱜᱼᱚ ᱱᱚᱣᱟ ᱫᱟᱨᱮ ᱜᱮᱵᱚᱱ ᱢᱟᱹᱱᱟᱜᱼᱟ, ᱦᱳᱭ᱾ ᱠᱟᱨᱟᱢ ᱜᱚᱸᱥᱟᱭ᱾ ᱦᱳᱭ᱾ ᱟᱨ ᱟᱵᱚ ᱡᱟᱦᱟᱸ ᱛᱤᱥ ᱜᱚᱡ ᱞᱮᱱᱠᱷᱟᱱ ᱚᱱᱟ ᱨᱮᱜᱮ ᱟᱵᱚ, ᱦᱳᱭ, ᱢᱟᱱᱮ ᱵᱚ ᱮᱢᱟ ᱠᱚᱣᱟ ᱪᱮ ᱫᱟᱠᱟ᱾ ᱦᱳᱭ, ᱫᱟᱠᱟ ᱵᱚᱱ ᱮᱢᱟ ᱠᱚᱣᱟ ᱱᱚᱣᱟ ᱫᱚ ᱠᱟᱨᱟᱢ ᱥᱟᱠᱟᱢ ᱨᱮᱜᱮ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱟᱹᱛᱩ ᱚᱲᱟᱜ ᱨᱮᱱᱟᱜ ᱡᱟᱦᱟᱸ ᱜᱮ ᱵᱷᱤᱛ ᱯᱤᱸᱰᱟᱹ ᱛᱟᱵᱚᱱ ᱧᱮᱞᱚᱜᱚᱜ ᱠᱟᱱᱟ, ᱱᱚᱜᱼᱚᱭ ᱟᱭᱳ ᱦᱚᱲ ᱠᱚᱠᱚ ᱥᱟᱡᱟᱣ ᱟᱠᱟᱫ, ᱥᱟᱯᱲᱟᱣ ᱟᱠᱟᱫ, ᱯᱚᱛᱟᱣ ᱟᱠᱟᱫ ᱠᱚ᱾ ᱯᱚᱛᱟᱣ ᱟᱠᱟᱫ ᱠᱚ᱾ ᱥᱟᱱᱛᱟᱲ ᱚᱲᱟᱜ ᱱᱚᱣᱟ ᱫᱚ᱾ ᱥᱟᱱᱛᱟᱲ ᱚᱲᱟᱜ ᱠᱟᱱᱟ ᱱᱚᱣᱟ ᱫᱚ᱾ ᱟᱨ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱦᱩᱭᱩᱜ ᱠᱟᱱᱟ, ᱱᱚᱣᱟ ᱫᱚ ᱛᱤᱨᱤᱞ ᱥᱟᱠᱟᱢ ᱠᱟᱱᱟ᱾ ᱪᱮᱫ ᱚᱞ ᱟᱠᱟᱱᱟ? ᱟᱛᱱᱟᱜ, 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 ᱟᱛᱱᱟᱜ ᱠᱟᱱᱟ᱾ ᱱᱚᱣᱟ ᱫᱚ ᱵᱚᱱ ᱟᱛᱱᱟᱜ ᱫᱚ, ᱱᱚᱣᱟ ᱫᱚ ᱜᱤᱫᱽᱨᱟᱹ ᱠᱚ ᱡᱟᱦᱟᱸ ᱛᱤᱱ ᱨᱮᱠᱚ ᱦᱩᱭᱩᱜᱼᱟ, ᱩᱱᱠᱩ ᱦᱩᱭᱩᱜ ᱠᱟᱱᱟ, ᱱᱚᱣᱟ ᱛᱮᱵᱚᱱ ᱟᱛᱟᱝ ᱠᱚᱣᱟ᱾ ᱟᱪᱪᱷᱟ᱾ ᱩᱱ ᱚᱵᱚᱛᱟ ᱨᱮ ᱱᱚᱣᱟ ᱫᱚᱵᱚᱱ ᱞᱟᱜᱟᱣᱟ᱾ ᱦᱳᱭ᱾ ᱱᱚᱣᱟ ᱜᱮ ᱜᱤᱫᱽᱨᱟᱹ ᱠᱚᱠᱚ ᱡᱟᱱᱟᱢᱚᱜ ᱠᱷᱟᱱ ᱩᱱᱠᱩ ᱱᱚᱣᱟ ᱨᱮᱵᱚᱱ ᱟᱛᱟᱝ ᱠᱚᱣᱟ᱾ ᱟᱛᱟᱝ ᱫᱟᱨᱟᱢ ᱠᱚᱣᱟ᱾ ᱱᱚᱣᱟ ᱨᱮᱵᱚ ᱟᱛᱟᱝ ᱠᱚᱣᱟ, ᱚᱱᱟ ᱠᱷᱟᱹᱛᱤᱨ ᱜᱮ ᱱᱚᱣᱟ ᱜᱮ ᱟᱛᱟᱝ ᱟᱱᱟᱜ ᱥᱟᱠᱟᱢ ᱜᱮᱵᱚᱱ ᱢᱮᱱᱮᱜᱼᱟ, ᱟᱛᱱᱟᱜ᱾ ᱟᱛᱟᱝ ᱟᱱᱟᱜ, ᱟᱛᱱᱟᱜ᱾ ᱦᱳᱭ, ᱟᱛᱟᱝ ᱟᱱᱟᱜ ᱜᱮ᱾ ᱦᱳᱭ, ᱟᱨ ᱱᱚᱣᱟ ᱫᱚ ᱦᱩᱭᱩᱜ ᱠᱟᱱᱟ ᱥᱚᱥᱚ᱾ ᱥᱚᱥᱚ ᱥᱟᱠᱟᱢ᱾ ᱥᱚᱥᱚ ᱥᱟᱠᱟᱢ ᱠᱟᱱᱟ᱾ ᱟᱨ ᱥᱚᱥᱚ ᱥᱟᱠᱟᱢ ᱫᱚ ᱛᱮᱦᱮᱧ ᱫᱚ ᱥᱚᱥᱚ ᱱᱚᱣᱟ ᱫᱟᱨᱮ ᱡᱟᱦᱟᱸ ᱱᱟᱜ ᱡᱚ ᱢᱮᱱᱟᱜᱼᱟ, ᱛᱮᱦᱮᱧ ᱚᱱᱟ ᱫᱚ ᱡᱚᱛᱚ ᱞᱮᱠᱟᱱᱟᱜ ᱨᱮᱵᱚᱱ ᱞᱟᱜᱟᱣᱟ᱾ ᱛᱮᱦᱮᱧ ᱦᱩᱲᱩ ᱨᱮᱵᱚᱱ ᱞᱟᱜᱟᱣᱟ, ᱪᱮ ᱪᱷᱩᱛ ᱪᱷᱟᱹᱴᱭᱟᱹᱨ ᱨᱮ, ᱪᱷᱩᱛ ᱪᱷᱟᱹᱴᱭᱟᱹᱨ ᱨᱮ ᱮᱢᱟᱱ ᱨᱮ, ᱪᱮ ᱵᱟᱝ ᱵᱚᱸᱜᱟ ᱵᱩᱨᱩ ᱮᱢᱟᱱ ᱠᱚᱨᱮ ᱦᱚᱸ ᱥᱚᱥᱚ ᱫᱚ ᱟᱹᱰᱤ ᱞᱟᱹᱠᱛᱤᱜ ᱜᱮᱭᱟ᱾ ᱦᱩᱲᱩ ᱪᱟᱣᱞᱮ ᱨᱮ ᱟᱦᱞᱟ ᱠᱚ ᱟᱞᱚ ᱞᱟᱜᱟᱜ ᱢᱟ ᱢᱮᱱᱛᱮ ᱱᱚᱣᱟ ᱫᱚ, ᱚᱱᱟ ᱠᱷᱟᱹᱛᱤᱨ ᱵᱚᱱ ᱱᱚᱣᱟ ᱫᱚᱵᱚᱱ ᱞᱟᱜᱟᱣᱟ᱾ ᱟᱨ ᱱᱚᱣᱟ ᱡᱟᱦᱟᱸ ᱵᱚᱱ ᱢᱮᱱᱮᱫᱼᱟ, ᱱᱚᱣᱟ ᱫᱚ ᱦᱩᱭᱩᱜ ᱠᱟᱱᱟ ᱯᱟᱨᱠᱚᱢ ᱠᱟᱱᱟ᱾ ᱛᱮᱦᱮᱧ ᱫᱚ ᱯᱮᱲᱟ ᱠᱚᱠᱚ ᱦᱮᱡ ᱞᱮᱱᱠᱷᱟᱱ ᱱᱚᱣᱟ ᱨᱮᱜᱮ ᱱᱚᱣᱟ ᱵᱚᱱ ᱵᱤᱞ ᱟᱠᱚᱣᱟ ᱟᱨ ᱱᱚᱣᱟ ᱨᱮᱜᱮ ᱫᱩᱲᱩᱵ ᱠᱟᱛᱮ ᱢᱟᱹᱱ ᱵᱚᱱ ᱮᱢᱟ ᱠᱚᱣᱟ᱾ ᱦᱳᱭ᱾ ᱱᱚᱣᱟ ᱫᱚ ᱯᱟᱨᱠᱚᱢ ᱠᱟᱱᱟ᱾ ᱱᱚᱣᱟ ᱫᱚ ᱪᱮᱫ ᱪᱮᱫ ᱧᱩᱛᱩᱢ ᱠᱚ ᱢᱮᱛᱟᱜᱟᱜᱼᱟ? ᱱᱚᱣᱟ ᱪᱮᱫ ᱠᱚ ᱢᱮᱛᱟᱜᱟᱜᱼᱟ? ᱱᱚᱣᱟ ᱪᱮᱫ? ᱱᱚᱣᱟ ᱫᱚ ᱠᱚᱴᱷᱮ ᱠᱟᱱᱟ ᱟᱨ ᱱᱚᱣᱟ ᱫᱚ ᱦᱩᱭᱩᱜ ᱠᱟᱱᱟ ᱯᱟᱨᱭᱟᱲᱮ ᱠᱚ ᱢᱮᱛᱟᱜᱟᱜᱼᱟ᱾ ᱡᱤᱨᱤᱝ ᱯᱟᱨᱭᱟᱲᱮ, ᱱᱚᱣᱟ ᱫᱚ ᱜᱟᱸᱰᱮ ᱯᱟᱨᱭᱟᱲᱮ, ᱱᱚᱣᱟ ᱫᱚᱵᱚᱱ ᱢᱮᱛᱟᱜᱟᱜᱼᱟ᱾ ᱟᱨ ᱚᱱᱟ ᱫᱚᱵᱚᱱ ᱢᱮᱛᱟᱜᱟᱜᱼᱟ ᱩᱫᱩᱜ ᱠᱟᱛᱮ ᱫᱮᱠᱷᱟᱣ ᱢᱮ᱾ ᱱᱚᱣᱟ ᱪᱮᱫ ᱠᱚ ᱢᱮᱛᱟᱜᱼᱟ ᱱᱟᱜ? ᱱᱚᱣᱟ ᱫᱚᱠᱚ ᱢᱮᱛᱟᱜᱼᱟ ᱩᱯᱷᱟᱹᱲ᱾ ᱱᱚᱣᱟ ᱫᱚᱵᱚᱱ ᱢᱮᱛᱟᱜᱼᱟ ᱩᱯᱷᱟᱹᱲ᱾ ᱟᱨ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱦᱩᱭᱩᱜ ᱠᱟᱱᱟ ᱵᱟᱪᱠᱚᱢ ᱵᱟᱵᱮᱨ ᱛᱮ ᱱᱚᱣᱟ ᱫᱚ ᱛᱮᱧ ᱟᱠᱟᱱᱟ᱾ ᱱᱚᱣᱟ ᱫᱚ᱾ ᱦᱳᱭ᱾ ᱦᱳᱭ, ᱱᱚᱣᱟ ᱫᱚᱠᱚ ᱛᱮᱧᱟ᱾ ᱦᱳᱭ, ᱱᱚᱣᱟ ᱫᱚ ᱥᱟᱭᱤᱡᱽ ᱦᱩᱰᱤᱧ ᱜᱮᱭᱟ, ᱚᱱᱟ ᱦᱤᱥᱟᱹᱵ ᱛᱮ ᱠᱷᱟᱹᱴᱞᱟᱹᱜ ᱦᱚᱸᱠᱚ ᱢᱮᱛᱟᱜᱟᱜᱼᱟ ᱯᱟᱞᱮ᱾ ᱠᱷᱟᱹᱴᱞᱟᱹᱜ ᱦᱚᱸᱠᱚ ᱢᱮᱛᱟᱜᱟᱜᱼᱟ ᱱᱚᱣᱟ ᱫᱚ᱾ ᱟᱨ ᱱᱚᱣᱟ ᱜᱮ ᱢᱟᱨᱟᱝ ᱨᱩᱯ ᱫᱚ, ᱱᱚᱣᱟ ᱫᱚ ᱯᱟᱨᱠᱚᱢ᱾ ᱯᱟᱨᱠᱚᱢ ᱠᱟᱱᱟ᱾ ᱟᱪᱪᱷᱟ, ᱱᱚᱣᱟ ᱦᱚᱸ ᱧᱮᱞ ᱛᱟᱨᱟ ᱵᱤᱱ᱾ ᱟᱪᱪᱷᱟ, ᱚᱱᱛᱮ ᱚᱱᱟ ᱤᱭᱟᱹ, ᱢᱟ ᱱᱚᱛᱮ ᱠᱷᱚᱱ᱾ ᱱᱚᱣᱟ ᱫᱚᱵᱚᱱ ᱢᱮᱛᱟᱜᱟᱜᱼᱟ ᱱᱟᱫᱽᱣᱟ᱾ ᱱᱚᱣᱟ ᱨᱮᱫᱚ ᱠᱚ ᱪᱟᱣᱞᱮ ᱠᱚᱦᱚᱸ ᱠᱚ ᱟᱸᱫᱟᱜᱟ ᱠᱷᱟᱹᱡᱟᱹᱲᱤ ᱵᱮᱱᱟᱣ ᱞᱟᱹᱜᱤᱫ, ᱟᱨ ᱵᱟᱝ ᱜᱩᱲ ᱯᱤᱴᱷᱟᱹ ᱮᱢᱟᱱ ᱠᱚᱦᱚᱸ ᱱᱚᱣᱟ ᱨᱮᱜᱮ ᱵᱚᱱ ᱵᱮᱱᱟᱣᱟ᱾ ᱡᱤᱞ ᱯᱤᱴᱷᱟᱹ, ᱜᱩᱲ ᱯᱤᱴᱷᱟᱹ, ᱯᱟᱛᱲᱟ ᱯᱤᱴᱷᱟᱹ ᱱᱚᱣᱟ ᱨᱮᱜᱮ ᱵᱚᱱ ᱵᱮᱱᱟᱣᱟ᱾ ᱟᱨ ᱱᱚᱣᱟ ᱫᱚ ᱦᱩᱭᱩᱜ ᱠᱟᱱᱟ ᱰᱟᱹᱰᱩ᱾ ᱱᱚᱣᱟ ᱛᱮᱫᱚ ᱵᱚᱱ ᱡᱟᱦᱟᱸ ᱜᱮ ᱱᱟᱦᱟᱜ ᱪᱟᱣᱞᱮ ᱪᱚᱝ ᱪᱮ ᱵᱟᱝ ᱦᱚᱞᱚᱝ ᱜᱮ ᱪᱚᱝ, ᱱᱚᱰᱮ ᱱᱚᱣᱟ ᱛᱮᱫᱚ ᱵᱚᱱ ᱜᱷᱟᱱᱴᱟᱭᱟ᱾ ᱪᱮᱫ ᱨᱮᱱᱟᱜ ᱠᱟᱱᱟ? ᱠᱟᱴ ᱨᱮᱱᱟᱜ ᱱᱚᱣᱟ᱾ ᱠᱟᱴ ᱨᱮᱱᱟᱜ ᱠᱟᱱᱟ ᱱᱚᱣᱟ᱾ ᱟᱨ ᱱᱚᱣᱟ ᱫᱚ ᱦᱟᱥᱟ ᱨᱮᱱᱟᱜ᱾ ᱱᱚᱣᱟ ᱫᱚ ᱦᱟᱥᱟ ᱨᱮᱱᱟᱜ᱾ ᱟᱨ ᱱᱚᱣᱟ ᱫᱚᱵᱚᱱ ᱢᱮᱛᱟᱜᱟᱜᱼᱟ ᱵᱤᱸᱰᱤ᱾ ᱵᱤᱸᱰᱤ ᱫᱚ ᱱᱚᱣᱟ ᱫᱚ, ᱱᱚᱣᱟ ᱨᱮᱜᱮ ᱡᱟᱦᱟᱸ ᱜᱮ ᱴᱩᱠᱩᱡ ᱪᱮ ᱪᱮᱞᱟᱝ ᱫᱚ ᱱᱚᱣᱟ ᱨᱮᱜᱮ ᱵᱚᱱ ᱫᱚᱲᱚᱢᱟ, ᱟᱞᱚ ᱜᱩᱲᱫᱟᱹᱜ ᱢᱟ, ᱚᱱᱟ ᱞᱟᱹᱜᱤᱫ ᱛᱮ ᱱᱚᱣᱟ ᱵᱤᱸᱰᱤ ᱫᱚᱵᱚᱱ ᱞᱟᱜᱟᱣᱟ᱾ ᱟᱨ ᱧᱮᱞ ᱫᱟᱲᱮᱭᱟᱜᱼᱟ ᱵᱚᱱ ᱱᱚᱜᱼᱚᱭ, ᱱᱚᱣᱟ ᱫᱚ ᱱᱟᱦᱟᱜ ᱦᱩᱭᱩᱜ ᱠᱟᱱᱟ ᱠᱟᱱᱛᱤ ᱠᱟᱱᱟ, ᱠᱟᱱᱛᱤ ᱠᱟᱱᱟ, ᱦᱳᱭ, ᱪᱮᱞᱟᱝ ᱢᱮᱱ ᱜᱟᱱᱚᱜᱼᱟ᱾ ᱱᱚᱣᱟ ᱡᱟᱦᱟᱸ ᱞᱮᱠᱟ ᱱᱚᱜᱼᱚᱭ ᱮᱱᱟᱝ ᱢᱮᱱ ᱠᱮᱫ ᱞᱮᱠᱟ, ᱱᱚᱜᱼᱚᱭ ᱫᱚᱲᱚᱢ ᱟᱠᱟᱱᱟ ᱱᱟᱦᱟᱜ ᱱᱚᱣᱟ ᱵᱤᱸᱰᱤ ᱨᱮ, ᱮᱱᱠᱷᱟᱱ ᱵᱟᱭ ᱜᱩᱲᱫᱟᱹᱜ ᱠᱟᱱᱟ᱾ ᱚᱱᱟ ᱞᱟᱹᱜᱤᱫ ᱛᱮᱜᱮ ᱟᱫᱚ ᱱᱚᱣᱟ ᱫᱚ ᱛᱮᱦᱮᱧ ᱫᱚ ᱱᱚᱣᱟ ᱦᱚᱸ ᱦᱟᱥᱟ ᱨᱮᱱᱟᱜ ᱠᱟᱱᱟ᱾ ᱦᱟᱥᱟ ᱨᱮᱱᱟᱜ ᱠᱟᱱᱟ᱾ ᱟᱨ ᱱᱚᱣᱟ ᱫᱚ ᱵᱟᱹᱲᱛᱤ ᱠᱟᱛᱮ ᱵᱚᱸᱜᱟ ᱵᱩᱨᱩ ᱨᱮᱦᱚᱸ ᱛᱮᱦᱮᱧ ᱫᱚ ᱠᱚ ᱞᱟᱜᱟᱣᱟ᱾ ᱢᱟᱜᱽ ᱵᱚᱸᱜᱟ ᱡᱟᱦᱟᱸ ᱛᱤᱱ ᱨᱮ ᱟᱵᱚ ᱚᱲᱟᱜ ᱨᱮ ᱪᱮ ᱡᱟᱦᱮᱨ ᱨᱮ, ᱱᱚᱣᱟ ᱨᱮᱜᱮ ᱛᱮᱦᱮᱧ ᱫᱚ ᱱᱟᱭᱠᱮ ᱵᱟᱵᱟ ᱛᱮᱦᱮᱧ ᱱᱚᱣᱟ ᱨᱮᱜᱮ ᱤᱥᱤᱱᱟᱭ᱾ ᱟᱨ ᱱᱚᱣᱟ ᱨᱮᱜᱮ, ᱦᱳᱭ, ᱟᱨ ᱱᱚᱣᱟ ᱫᱚ ᱦᱩᱭᱩᱜ ᱠᱟᱱᱟ ᱪᱮᱞᱟᱝ ᱠᱟᱱᱟ᱾ ᱱᱚᱣᱟ ᱦᱚᱸ ᱦᱟᱥᱟ ᱨᱮᱱᱟᱜ ᱠᱟᱱ ᱜᱮᱭᱟ᱾ ᱪᱮᱞᱟᱝ ᱨᱮᱫᱚ ᱛᱮᱦᱮᱧ ᱫᱚ ᱯᱟᱹᱦᱤᱞ ᱫᱚ ᱱᱚᱣᱟ ᱨᱮᱜᱮ ᱠᱚ ᱤᱥᱤᱱ ᱛᱟᱦᱮᱱᱟ ᱩᱛᱩ ᱮᱢᱟᱱ ᱠᱚᱦᱚᱸ᱾